ᱟᱨ ᱴᱟᱭᱤᱢ ᱫᱚ ᱦᱩᱭᱩᱜ ᱠᱟᱱᱟ ᱱᱚᱜᱼᱚᱭ 7:40᱾ ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱟᱹᱞᱤᱧ ᱫᱚ ᱪᱟᱞᱟᱜ ᱠᱟᱱᱟᱞᱤᱧ ᱱᱟᱦᱟᱜ ᱥᱤᱭᱳᱜ ᱥᱮᱱ᱾ ᱟᱨ ᱥᱤᱭᱳᱜ ᱱᱟᱦᱟᱜ ᱱᱤᱛᱚᱜ ᱡᱳᱨᱥᱳᱨ ᱪᱟᱹᱞᱩ ᱟᱠᱟᱱᱟ ᱟᱨ ᱞᱚᱥᱚᱫ ᱦᱩᱭᱩᱜ ᱠᱟᱱᱟ ᱟᱨ ᱨᱚᱦᱚᱭ ᱠᱚ ᱪᱟᱹᱞᱩ ᱟᱠᱟᱱᱟ᱾ ᱟᱨ ᱪᱟᱞᱟᱣ ᱦᱩᱭᱩᱜ ᱠᱟᱱᱟ ᱱᱟᱦᱟᱜ᱾ ᱛᱟᱨᱯᱚᱨᱮ ᱱᱤᱛᱚᱜ ᱱᱟᱦᱟᱜ ᱞᱤᱧ ᱚᱰᱚᱠᱚᱜ ᱠᱟᱱᱟ ᱚᱲᱟᱜ ᱠᱷᱚᱱ, ᱟᱫᱚ ᱪᱟᱞᱟᱜ ᱠᱟᱱᱟ ᱱᱟᱦᱟᱜ ᱞᱤᱧ᱾ ᱟᱨ ᱵᱟᱫ ᱵᱟᱹᱠᱤ ᱫᱚ ᱱᱟᱦᱟᱜ ᱠᱚ ᱞᱟᱜᱟ ᱢᱟᱲᱟᱝ ᱦᱟᱛᱟᱲ ᱟᱠᱟᱫ ᱠᱚᱣᱟ, ᱟᱫᱚ ᱟᱹᱞᱤᱧ ᱱᱟᱥᱮᱱᱟᱜ ᱞᱤᱧ ᱛᱟᱭᱚᱢ ᱧᱚᱜ ᱟᱠᱟᱱᱟ᱾ ᱟᱨ ᱱᱚᱜᱼᱚᱭ ᱱᱟᱦᱟᱜ ᱞᱤᱧ ᱪᱟᱞᱟᱜ ᱠᱟᱱᱟ ᱱᱤᱛᱚᱜ᱾ ᱟᱫᱚ ᱫᱮᱞᱟ ᱵᱚᱱ ᱛᱚᱵᱮ ᱦᱟᱱᱟ ᱵᱟᱹᱫᱽ ᱥᱮᱫ ᱜᱮᱵᱚᱱ ᱥᱮᱴᱮᱨ ᱞᱮᱱ ᱜᱮ ᱟᱨ ᱵᱚ ᱥᱮᱱ ᱞᱮᱱ᱾ ᱦᱟᱹᱱᱠᱤᱱ ᱛᱟᱨᱟ ᱤᱧ ᱨᱮᱱ ᱥᱤᱭᱳᱜ ᱰᱟᱝᱨᱟ ᱫᱚ ᱱᱟᱦᱟᱜ ᱛᱟᱞᱟ ᱵᱟᱹᱫᱽ ᱨᱮᱠᱤᱱ ᱛᱤᱸᱜᱩ ᱟᱠᱟᱱᱟ ᱟᱨ ᱨᱤᱞᱤᱝ ᱠᱚᱲᱟ ᱛᱟᱹᱠᱤᱱ ᱫᱚᱠᱤᱱ ᱞᱟᱜᱟ ᱟᱹᱪᱩᱨ ᱵᱟᱲᱟ ᱦᱟᱛᱟᱲᱮᱫ ᱠᱚᱣᱟ᱾ ᱟᱨ ᱱᱚᱜᱼᱚᱭ ᱱᱟᱦᱟᱜ ᱤᱧ ᱟᱬᱜᱚ ᱪᱟᱞᱟᱜ ᱠᱟᱱᱟ ᱵᱟᱹᱫᱽ ᱥᱮᱱ ᱜᱮ᱾ ᱦᱤᱧ ᱦᱚ, ᱦᱤᱧ ᱦᱚ, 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 ᱦᱚ᱾ ᱵᱷᱤᱲᱟᱹ, ᱵᱷᱤᱲᱟᱹ᱾ ᱟᱨ ᱱᱤᱛᱚᱜ ᱫᱚ ᱱᱟᱦᱟᱜ ᱫᱟᱠᱟ ᱞᱮ ᱡᱚᱢᱮᱜᱼᱟ ᱟᱨ ᱤᱨᱤᱞᱤᱧ ᱠᱚᱲᱟ ᱵᱟᱹᱦᱩ ᱫᱟᱠᱟᱭ ᱟᱹᱜᱩ ᱟᱠᱟᱫ ᱞᱮᱭᱟ᱾ ᱟᱨ ᱱᱚᱣᱟ ᱵᱟᱹᱫᱽ ᱴᱟᱺᱰᱤ ᱨᱮᱜᱮ ᱥᱤᱭᱳᱜ ᱠᱟᱱ ᱛᱟᱦᱮᱸ ᱞᱮ, ᱱᱚᱣᱟ ᱞᱚᱥᱚᱫ ᱥᱤᱭᱳᱜ, ᱟᱫᱚ ᱱᱤᱛᱚᱜ ᱫᱚ ᱫᱟᱠᱟ ᱞᱮ ᱡᱚᱢᱮᱜᱼᱟ᱾ ᱟᱨ ᱞᱮ ᱫᱩᱲᱩᱵ ᱵᱟᱲᱟ ᱟᱠᱟᱱᱟᱞᱮ ᱱᱟᱦᱟᱜ ᱦᱟᱹᱬᱩ ᱞᱮᱠᱟ ᱱᱚᱣᱟ ᱯᱩᱠᱷᱨᱤ ᱟᱲᱮ ᱨᱮ᱾ ᱫᱮ ᱢᱟᱹᱭ, ᱞᱚᱜᱚᱱ ᱞᱚᱜᱚᱱ ᱞᱩᱣᱟᱹᱧ ᱢᱮ, ᱟᱹᱰᱤ ᱡᱳᱨ ᱨᱮᱸᱜᱮᱡ ᱟᱠᱟᱫᱤᱧᱟ ᱫᱟᱠᱟ᱾ ᱢᱟᱨᱟᱝ ᱢᱟᱨᱟᱝ ᱯᱮ ᱪᱟᱦᱟᱵᱮᱜᱼᱟ᱾ ᱛᱟᱹᱨᱩᱵ ᱞᱮᱠᱟ᱾ ᱛᱟᱹᱨᱩᱵ ᱫᱚ ᱵᱟᱝ ᱢᱮᱱᱟᱜᱼᱟ ᱚᱱᱠᱟ᱾ ᱢᱟᱨᱟᱝ ᱢᱟᱨᱟᱝ ᱯᱮ ᱪᱟᱦᱟᱵᱮᱜᱼᱟ᱾ ᱯᱮᱲᱟ ᱯᱮᱲᱟ ᱦᱚᱲ ᱯᱮ ᱪᱟᱵᱟ ᱠᱮᱜᱼᱟ ᱦᱟᱸᱜ᱾ ᱜᱚᱜ ᱵᱤᱰᱟᱹᱣ ᱞᱮᱜᱮ, ᱡᱟᱦᱟᱸ ᱜᱮ ᱫᱟᱲᱮᱭᱟᱜ ᱠᱷᱟᱱ ᱫᱟᱲᱮᱭᱟᱜ, ᱵᱟᱝ ᱫᱟᱲᱮᱭᱟᱜ ᱠᱷᱟᱱ ᱫᱚ ᱟᱨ ᱡᱟᱦᱟᱸᱭ ᱤᱫᱤ ᱦᱚᱪᱚ ᱠᱚᱣᱟ᱾ ᱟᱨ ᱩᱛᱩ ᱫᱚ ᱥᱩᱨ ᱫᱷᱟᱨᱟ ᱠᱷᱚᱱᱤᱧ ᱫᱮᱠᱷᱟᱣ ᱟᱯᱮᱭᱟ, ᱱᱚᱰᱮ ᱥᱟᱺᱜᱤᱧ ᱫᱷᱟᱨᱟ ᱨᱮ ᱢᱮᱱᱟᱜ ᱤᱧᱟ, ᱟᱫᱚ ᱥᱩᱨ ᱫᱷᱟᱨᱟ ᱠᱷᱚᱱᱤᱧ ᱫᱮᱠᱷᱟᱣ ᱟᱯᱮᱭᱟ ᱪᱮᱫ ᱞᱮ ᱩᱛᱩ ᱟᱠᱟᱫᱼᱟ᱾ ᱩᱛᱩ ᱫᱚ ᱱᱚᱜᱼᱚᱭ ᱛᱚᱨᱟ ᱪᱮᱫ ᱟᱲᱟᱜ ᱠᱟᱱᱟ ᱢᱟᱹᱭ ᱱᱚᱣᱟ ᱫᱚ? ᱠᱟᱹᱣᱨᱟᱹ ᱟᱲᱟᱜ ᱟᱨ ᱜᱚᱝᱜᱷᱟ᱾ ᱟᱨ ᱤᱱᱟᱹᱜ ᱜᱮ᱾ ᱟᱨ ᱥᱚᱣᱫᱟ ᱯᱚᱛᱨᱚ ᱠᱚ ᱟᱹᱰᱤ ᱪᱮᱦᱨᱟ ᱥᱤᱵᱤᱞᱟ ᱱᱚᱣᱟ᱾ ᱚᱱᱠᱟ ᱩᱛᱩ ᱯᱮ ᱵᱟᱲᱟᱭᱟ ᱥᱮ ᱵᱟᱝᱟ? ᱪᱮᱫ ᱟᱠᱟᱫ ᱯᱮ ᱥᱮ ᱵᱟᱝᱟ? ᱞᱟᱹᱭ ᱟᱯᱮ ᱠᱟᱱᱟᱞᱮ ᱟᱞᱮ, ᱟᱨ ᱩᱛᱩ ᱠᱟᱛᱮ ᱡᱚᱢ ᱵᱤᱰᱟᱹᱣ ᱯᱮ ᱱᱟᱦᱟᱜ᱾ ᱟᱹᱰᱤ ᱡᱳᱨ ᱠᱚᱥᱴᱚ ᱠᱟᱱᱟ ᱵᱚᱭᱦᱟ, ᱞᱚᱥᱚᱫ ᱥᱟᱶ ᱥᱤᱭᱳᱜ ᱫᱚ ᱟᱹᱰᱤ ᱡᱳᱨ ᱥᱟᱹᱢᱵᱷᱟᱹᱲᱟᱜ ᱵᱟᱝ ᱱᱟᱦᱮᱞ ᱨᱮ ᱟᱹᱰᱤ ᱡᱳᱨ ᱞᱟᱴᱠᱟᱜ ᱠᱟᱱᱟ᱾ ᱛᱷᱟᱹᱭᱟᱹ ᱛᱷᱟᱹᱭᱟᱹ ᱛᱮ ᱠᱟᱴᱟ ᱠᱚ ᱦᱟᱹᱥᱩ ᱪᱟᱵᱟ ᱠᱮᱫ, ᱯᱷᱟᱹᱲᱤ ᱠᱚ ᱞᱟᱸᱜᱟ ᱪᱟᱵᱟ ᱜᱮᱞᱮ ᱵᱩᱡᱷᱟᱹᱣ ᱠᱮᱫᱼᱟ ᱵᱷᱟᱹᱨᱤᱭᱟ᱾